ᱤᱧᱤᱡ ᱵᱟᱹᱦᱩ ᱫᱤᱨᱜᱷᱚ 10 ᱵᱚᱨᱥᱚ ᱫᱷᱚᱨᱤ ᱠᱤ ᱟᱹᱞᱤᱧ ᱞᱤᱧ ᱥᱚᱝᱥᱟᱨ ᱞᱮᱭᱟ, ᱡᱟᱦᱟᱸ ᱯᱷᱚᱲᱚ ᱨᱮ ᱢᱤᱫᱴᱟᱝ ᱠᱚᱲᱟ ᱢᱤᱫ ᱧᱤᱫᱟᱹ ᱦᱮᱡ ᱠᱟᱛᱮ ᱟᱡ ᱥᱟᱶ ᱫᱩᱯᱞᱟᱹᱲ ᱥᱟᱹᱜᱟᱹᱭ ᱛᱟᱦᱮᱸ ᱠᱟᱛᱮ ᱵᱟᱦᱨᱮ ᱨᱮᱠᱤᱱ ᱛᱟᱦᱮᱸ ᱠᱟᱱᱟ᱾ ᱤᱧᱟᱹᱜ ᱠᱟᱛᱷᱟ ᱜᱮ ᱴᱳᱴᱟᱞ ᱤᱧ ᱵᱟᱠᱚ ᱟᱸᱡᱚᱢ ᱞᱮᱫᱟ ᱠᱚ, ᱫᱟᱞ ᱠᱤᱫᱤᱧᱟ ᱠᱚ ᱥᱚᱠᱛᱚ, ᱡᱮᱣᱟ ᱠᱚ ᱫᱟᱞ, ᱢᱟᱱᱮ ᱢᱟᱭᱟᱢ ᱠᱚ ᱚᱰᱚᱠ ᱠᱤᱫᱤᱧᱟ, ᱞᱩᱛᱩᱨ ᱠᱚᱨᱮ ᱜᱚᱴᱟ ᱫᱮᱭᱟ ᱠᱚᱨᱮ ᱠᱚ ᱫᱟᱞ ᱠᱤᱫᱤᱧᱟ᱾ ᱚᱱᱟ ᱯᱚᱨᱮ ᱵᱤᱪᱟᱹᱨ ᱦᱩᱭᱱᱟ, ᱵᱤᱪᱟᱹᱨ ᱯᱚᱨᱮ ᱦᱚᱸ ᱢᱟᱱᱮ ᱤᱧᱟᱹᱜ ᱠᱟᱛᱷᱟ ᱜᱮ ᱚᱠᱚᱭ ᱛᱤ ᱵᱟᱠᱚ ᱵᱤᱥᱥᱟᱥᱚᱜ ᱠᱟᱱᱟ ᱠᱚ, ᱢᱟᱱᱮ ᱢᱚᱛᱞᱚᱵ᱾ ᱡᱚᱦᱟᱨ ᱥᱟᱱᱟᱢ ᱠᱚ, ᱦᱚ ᱥᱟᱱᱛᱟᱲᱤ ᱱᱤᱭᱩᱡᱽ ᱨᱮ ᱫᱮᱞᱟ ᱵᱚᱱ ᱧᱮᱞᱟ ᱥᱟᱱᱛᱟᱲᱤ ᱠᱷᱚᱵᱚᱨ᱾ ᱱᱤᱛ ᱢᱤᱫ ᱵᱨᱮᱠᱤᱝ ᱱᱤᱭᱩᱡᱽ ᱦᱮᱡ ᱟᱠᱟᱱᱟ, ᱡᱟᱦᱟᱸ ᱫᱚ ᱫᱷᱚᱱᱪᱤᱛᱨᱤ ᱟᱛᱳ ᱨᱤᱱ ᱢᱟᱹᱡᱷᱤ ᱵᱟᱵᱟ ᱡᱚᱜᱽᱫᱤᱥ ᱢᱩᱨᱢᱩ ᱥᱟᱶᱛᱮ ᱢᱤᱫ ᱴᱨᱟᱭᱤᱵᱽ ᱴᱤᱵᱷᱤ ᱨᱤᱯᱳᱨᱴᱚᱨ ᱦᱚᱸ ᱩᱱᱤᱭᱟᱜ ᱯᱩᱛᱞᱟ ᱠᱚ ᱫᱚᱦᱚᱱ ᱟᱠᱟᱫᱼᱟ᱾ ᱜᱷᱚᱴᱚᱱᱟ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱱᱟᱝ ᱠᱩᱴᱩᱨᱤᱭᱟᱹ ᱟᱛᱳ ᱫᱷᱚᱱᱪᱤᱛᱨᱤ ᱴᱚᱞᱟ ᱨᱮᱱ ᱢᱤᱫ ᱠᱩᱲᱤ ᱜᱤᱫᱽᱨᱟᱹ, ᱢᱤᱫ ᱠᱩᱲᱤ ᱡᱟᱦᱟᱸᱭ ᱫᱚ ᱡᱟᱶᱟᱭ ᱞᱮᱱᱟᱭ ᱚᱱᱟ ᱠᱩᱴᱩᱨᱤᱭᱟᱹ ᱟᱛᱳ ᱯᱮᱲᱟ ᱴᱚᱞᱟ ᱨᱮ᱾ ᱟᱨ ᱚᱱᱟ ᱯᱮᱲᱟ ᱴᱚᱞᱟ ᱨᱮᱜᱮ ᱪᱟᱞᱟᱣᱮᱱ 5-6 ᱢᱟᱦᱟ ᱢᱟᱲᱟᱝ ᱨᱮᱫᱚ ᱢᱤᱫ ᱠᱚᱲᱟ ᱥᱟᱞᱟᱜ ᱠᱚ ᱥᱟᱵ ᱠᱮᱫᱮᱭᱟ᱾ ᱟᱨ ᱵᱟᱝᱢᱟ ᱟᱡ ᱵᱮᱵᱟᱹᱲᱤᱡ ᱩᱱᱤ ᱠᱚᱲᱟ ᱥᱟᱞᱟᱜ ᱮ ᱠᱟᱹᱢᱤᱭᱮᱫᱼᱟ ᱢᱮᱱᱛᱮ ᱠᱚ ᱥᱟᱵ ᱠᱮᱫ ᱠᱤᱱᱟ ᱧᱤᱫᱟᱹ 1 ᱵᱟᱡᱮ ᱜᱟᱱ᱾ ᱤᱱᱟᱹ ᱛᱟᱭᱚᱢ ᱠᱷᱟᱱ ᱜᱮ ᱫᱚᱨᱵᱟᱨ ᱠᱚ ᱫᱩᱲᱩᱵ ᱮᱱᱟ, ᱡᱟᱦᱟᱸ ᱨᱮᱫᱚ ᱫᱷᱚᱱᱪᱤᱛᱨᱤ ᱢᱟᱹᱡᱷᱤ ᱵᱟᱵᱟ ᱡᱚᱭ ᱢᱩᱨᱢᱩ ᱦᱚᱸᱠᱚ ᱦᱚᱦᱚᱣᱟᱫᱮ ᱛᱟᱦᱮᱸ ᱫᱚ᱾ ᱟᱨ ᱚᱱᱟ ᱫᱚᱨᱵᱟᱨ ᱨᱮᱜᱮ ᱱᱚᱣᱟ ᱠᱚ ᱵᱤᱪᱟᱹᱨ ᱠᱮᱜᱼᱟ ᱫᱚ, ᱱᱩᱭ ᱫᱚᱵᱚ ᱮᱢ ᱚᱰᱚᱠᱮᱭᱟ ᱢᱮᱱᱛᱮ, ᱟᱨ ᱵᱟᱝᱢᱟ ᱥᱟᱠᱟᱢ ᱚᱲᱮᱡ ᱦᱩᱭᱩᱜᱼᱟ᱾ ᱢᱮᱱᱠᱷᱟᱱ ᱚᱱᱟ ᱢᱟᱲᱟᱝ ᱨᱮ ᱡᱟᱦᱟᱸ ᱜᱚᱱᱚᱝ ᱯᱚᱱ ᱠᱚᱭ ᱮᱢ ᱞᱮᱜᱼᱟ ᱩᱱᱤ ᱠᱚᱲᱟ, ᱚᱱᱟ ᱠᱚᱫᱚ ᱠᱩᱲᱤ ᱚᱲᱟᱜ ᱨᱤᱱ ᱠᱚ ᱠᱚᱭ ᱨᱩᱣᱟᱹᱲ ᱠᱚᱣᱟ ᱢᱮᱱᱛᱮ ᱠᱚ ᱜᱟᱯᱟᱞᱢᱟᱨᱟᱣ ᱜᱚᱴᱟ ᱠᱮᱜᱼᱟ, ᱡᱟᱦᱟᱸ ᱨᱮᱫᱚ ᱢᱤᱫ ᱡᱤᱞᱤᱧ ᱞᱤᱥᱴ ᱦᱚᱸᱠᱚ ᱵᱮᱱᱟᱣ ᱠᱮᱜᱼᱟ᱾ ᱜᱚᱱᱚᱝ ᱯᱚᱱ ᱥᱟᱶᱛᱮ ᱯᱟᱹᱴᱭᱟᱹ ᱵᱮᱨᱮᱫ ᱠᱚ ᱥᱟᱶᱛᱮ ᱢᱟᱹᱡᱷᱤ ᱢᱟᱱᱦᱟᱹᱱᱤ ᱠᱚ ᱥᱟᱶᱛᱮ 1,47,000 ᱴᱟᱠᱟ ᱨᱮᱱᱟᱝ ᱞᱤᱥᱴ ᱠᱚ ᱵᱮᱱᱟᱣ ᱠᱮᱜᱼᱟ᱾ ᱢᱮᱱᱠᱷᱟᱱ ᱚᱱᱟ 1,47,000 ᱴᱟᱠᱟ ᱫᱚ ᱫᱷᱚᱱᱪᱤᱛᱨᱤ ᱟᱛᱳ ᱨᱤᱱ ᱢᱟᱹᱡᱷᱤ ᱵᱟᱵᱟ ᱜᱮ ᱠᱚᱭ ᱚᱰᱚᱠᱟᱭᱟᱭ, ᱡᱟᱦᱟᱸᱭ ᱠᱚᱲᱟ ᱠᱚ ᱥᱟᱵ ᱞᱮᱫᱮᱭᱟ ᱩᱱᱤ ᱠᱚᱲᱟ ᱴᱷᱮᱱ ᱠᱷᱚᱱ ᱢᱮᱱᱛᱮ ᱠᱚ ᱴᱷᱟᱹᱣᱠᱟᱹ ᱠᱮᱜᱼᱟ᱾ ᱢᱮᱱᱠᱷᱟᱱ ᱫᱷᱚᱱᱪᱤᱛᱨᱤ ᱟᱛᱳ ᱨᱤᱱ ᱢᱟᱹᱡᱷᱤ ᱵᱟᱵᱟᱭ ᱢᱮᱱ ᱠᱮᱜᱼᱟ ᱫᱚ ᱡᱮᱛᱮ ᱦᱚᱲ ᱛᱮᱜᱮ ᱩᱱᱤ ᱫᱚᱵᱚ ᱠᱚᱭ ᱚᱰᱚᱠᱮᱭᱟ ᱢᱮᱱᱛᱮ᱾ ᱢᱮᱱᱠᱷᱟᱱ ᱚᱱᱟ ᱫᱚ ᱩᱱᱠᱩ ᱦᱚᱲ ᱫᱚ ᱵᱟᱝ ᱠᱚ ᱢᱟᱱᱟᱣ ᱞᱮᱱᱟ᱾ ᱟᱨ ᱚᱱᱟ ᱵᱟᱝ ᱠᱚ ᱢᱟᱱᱟᱣ ᱞᱮᱱᱟ ᱥᱟᱶᱛᱮ ᱟᱨᱦᱚᱸ ᱮᱢ ᱚᱰᱚᱠ ᱨᱮ ᱠᱟᱛᱷᱟ ᱛᱟᱠᱚ ᱨᱟᱯᱟᱪᱟᱜ ᱪᱟᱞᱟᱣ ᱮᱱᱟ, ᱡᱟᱦᱟᱸ ᱫᱚ ᱠᱩᱲᱤ ᱚᱲᱟᱜ ᱨᱮᱱ ᱠᱚ ᱢᱮᱱ ᱠᱮᱜᱼᱟ, ᱡᱮᱦᱮᱛᱩ ᱟᱯᱮ ᱱᱩᱭᱟᱜ ᱫᱳᱥᱤ ᱯᱮ ᱧᱟᱢ ᱟᱠᱟᱫᱼᱟ, ᱢᱮᱱᱠᱷᱟᱱ ᱱᱩᱭ ᱫᱚ ᱟᱯᱮ ᱜᱮ ᱮᱢ ᱚᱰᱚᱠᱮ ᱯᱮ᱾ ᱢᱮᱱᱠᱷᱟᱱ ᱠᱚᱲᱟ ᱚᱲᱟᱜ ᱨᱮᱱ ᱠᱚ ᱢᱮᱱ ᱠᱮᱜᱼᱟ ᱫᱚ, ᱡᱮᱦᱮᱛᱩ ᱱᱩᱭ ᱡᱟᱶᱟᱭ ᱵᱚᱫᱚᱞ ᱛᱮ ᱡᱟᱶᱟᱭᱮ ᱧᱟᱢᱮᱫ ᱠᱚᱣᱟ, ᱢᱮᱱᱠᱷᱟᱱ ᱟᱡ ᱜᱮᱭ ᱮᱢ ᱚᱰᱚᱠᱮ ᱢᱟ ᱢᱮᱱᱛᱮ᱾ ᱢᱮᱱᱠᱷᱟᱱ ᱠᱟᱛᱷᱟ ᱱᱚᱰᱮ ᱛᱟᱦᱮᱸᱭᱮᱱᱟ ᱫᱚ, ᱡᱟᱦᱟᱸ ᱜᱮ ᱚᱸᱰᱮ ᱮᱢ ᱚᱰᱚᱠ ᱦᱩᱭᱩᱜ ᱠᱟᱱᱟ, ᱮᱢ ᱚᱰᱚᱠ ᱵᱟᱵᱚᱫ ᱛᱮ 12,000 ᱴᱟᱠᱟ ᱠᱚ ᱮᱢᱟ᱾ ᱛᱚ ᱚᱱᱟ ᱞᱮᱠᱟᱛᱮ ᱮᱢ ᱚᱰᱚᱠ ᱨᱮᱦᱚᱸ ᱛᱟᱠᱚ ᱠᱟᱛᱷᱟ ᱟᱹᱰᱤ ᱜᱮ ᱨᱟᱯᱟᱪᱟᱜ ᱮᱱᱟ᱾ ᱤᱱᱟᱹ ᱠᱟᱛᱷᱟ ᱨᱮᱜᱮ ᱛᱟᱠᱚ ᱫᱚᱨᱵᱟᱨ ᱫᱚ ᱵᱟᱝ ᱛᱚᱯᱟᱜ ᱞᱮᱱᱟ᱾ ᱫᱚᱨᱵᱟᱨ ᱡᱟᱦᱟᱸ ᱫᱚ ᱯᱩᱱ ᱢᱟᱦᱟ ᱠᱚ ᱫᱚᱨᱵᱟᱨ ᱠᱚ ᱫᱩᱲᱩᱵ ᱞᱮᱱᱟ᱾ ᱫᱚᱨᱵᱟᱨ ᱵᱟᱝ ᱛᱚᱯᱟᱜ ᱮᱱ ᱠᱷᱟᱱ ᱤᱱᱟᱹ ᱛᱟᱭᱚᱢ ᱫᱚ ᱚᱱᱟ ᱯᱮᱲᱟ ᱴᱚᱞᱟ ᱟᱹᱛᱩ ᱨᱤᱱ ᱱᱟᱨᱚᱱ ᱠᱤᱥᱠᱩ ᱥᱟᱶᱛᱮ ᱟᱨᱦᱚᱸ ᱟᱭᱢᱟ ᱜᱟᱱ ᱟᱹᱛᱩ ᱦᱚᱲ ᱠᱚ ᱢᱮᱥᱟ ᱠᱟᱛᱮᱫ ᱡᱚᱜᱽᱫᱤᱥ ᱢᱩᱨᱢᱩ, ᱡᱟᱦᱟᱸᱭ ᱫᱚ ᱫᱷᱚᱱᱪᱤᱛᱨᱤ ᱟᱹᱛᱩ ᱨᱤᱱ ᱢᱟᱹᱡᱷᱤ ᱵᱟᱵᱟᱣᱟᱜ ᱯᱩᱛᱞᱟ ᱫᱚᱠᱚ ᱫᱚᱦᱚᱱ ᱠᱮᱜᱼᱟ᱾ ᱴᱷᱤᱠ ᱥᱮ ᱱᱩᱭ ᱡᱚᱭ ᱢᱩᱨᱢᱩ ᱢᱟᱹᱡᱷᱤ ᱵᱟᱵᱟ ᱵᱩᱨᱩ ᱴᱚᱞᱟ ᱨᱤᱱᱤᱡ ᱴᱷᱤᱠ ᱵᱤᱪᱟᱹᱨ, ᱱᱮᱭᱟᱭ ᱵᱤᱪᱟᱹᱨ ᱵᱟᱭ ᱮᱢ ᱟᱠᱟᱫ ᱠᱷᱟᱹᱛᱤᱨ ᱛᱮᱦᱮᱧ ᱤᱧ ᱯᱟᱦᱴᱟ ᱠᱷᱚᱱ ᱚᱱᱟ ᱥᱟᱶᱛᱮ ᱫᱤᱥᱚᱢ ᱯᱮᱲᱟ ᱥᱟᱶᱛᱮ ᱡᱟᱦᱟᱸ ᱜᱮ ᱟᱹᱛᱩ ᱨᱮᱱ ᱢᱚᱬᱮ ᱦᱚᱲ ᱢᱮᱱᱟᱜ ᱠᱚᱣᱟ, ᱩᱱᱠᱩ ᱞᱟᱹᱜᱤᱫ ᱛᱮ ᱱᱚᱣᱟ ᱱᱮᱭᱟᱭ ᱵᱤᱪᱟᱹᱨ ᱱᱚᱣᱟ ᱫᱤᱥᱚᱢ ᱫᱚᱨᱵᱟᱨ ᱨᱮ ᱦᱩᱭᱩᱜ ᱢᱟ ᱢᱮᱱᱛᱮ ᱤᱧ ᱞᱤᱧ ᱢᱮᱱᱮᱜᱼᱟ᱾ ᱛᱚ ᱚᱱᱟ ᱵᱟᱝ ᱦᱩᱭ ᱠᱟᱱ ᱠᱷᱟᱹᱛᱤᱨ ᱛᱮᱦᱮᱧ ᱡᱚᱭ ᱢᱩᱨᱢᱩᱣᱟᱜ ᱠᱩᱥᱚᱯᱩᱛᱚᱲᱤ ᱞᱮ ᱨᱟᱯᱟᱜ ᱮ ᱠᱟᱱᱟ᱾ ᱪᱮᱫᱟᱜ ᱥᱮ ᱥᱟᱱᱛᱟᱲ ᱥᱚᱢᱟᱡᱽ ᱫᱚ ᱢᱤᱫᱴᱟᱝ ᱟᱹᱰᱤ ᱢᱟᱨᱟᱝ ᱱᱮᱭᱟᱭ ᱵᱤᱪᱟᱹᱨ ᱠᱟᱱᱟ, ᱟᱹᱰᱤ ᱱᱤᱨᱚᱲᱟ, ᱡᱟᱦᱟᱸ ᱯᱷᱚᱲᱚ ᱨᱮ ᱛᱮᱦᱮᱧ ᱟᱞᱮ ᱥᱟᱱᱛᱟᱲ ᱥᱚᱢᱟᱡᱽ ᱨᱮᱭᱟᱜ ᱱᱮᱭᱟᱭ ᱵᱤᱪᱟᱹᱨ ᱵᱟᱞᱮ ᱧᱟᱢ ᱟᱠᱟᱫ᱾ ᱯᱩᱱ ᱫᱤᱱ ᱵᱤᱪᱟᱹᱨ ᱠᱟᱛᱮ ᱵᱟᱞᱮ ᱧᱟᱢ ᱟᱠᱟᱫ᱾ ᱯᱩᱱ ᱫᱤᱱ ᱵᱤᱪᱟᱹᱨ ᱠᱟᱛᱮ ᱚᱱᱟ ᱨᱮᱱᱟᱜ ᱱᱮᱭᱟᱭ ᱵᱟᱞᱮ ᱧᱟᱢ ᱟᱠᱟᱫ᱾ ᱡᱟᱦᱟᱸ ᱯᱷᱚᱲᱚ ᱨᱮ ᱱᱤᱛᱚᱝ ᱱᱚᱣᱟ ᱠᱟᱹᱢᱤ ᱛᱮ ᱦᱩᱭ ᱟᱠᱟᱫ ᱞᱮᱭᱟ ᱫᱤᱥᱚᱢ ᱚᱠᱟ ᱨᱮᱦᱚᱸ ᱤᱛᱤᱦᱟᱥ ᱨᱮ ᱵᱟᱝ ᱥᱨᱤᱥᱴᱤ ᱠᱟᱱᱟ ᱢᱟᱹᱡᱷᱤ ᱦᱟᱲᱟᱢᱟᱜ ᱯᱩᱛᱲᱟᱹ ᱠᱚ ᱫᱟᱦᱚᱭᱟ ᱢᱮᱱᱛᱮ, ᱟᱛᱟᱨ ᱟᱠᱚ ᱢᱮᱱᱛᱮ, ᱛᱚᱨᱚᱡ ᱟᱠᱚ ᱢᱮᱱᱛᱮ ᱢᱟᱹᱡᱷᱤ ᱦᱟᱲᱟᱢᱟᱜ᱾ ᱱᱚᱣᱟ ᱫᱚ ᱞᱤᱠᱷᱚᱱ ᱨᱮ ᱢᱮᱱᱟᱜᱼᱟ᱾ ᱱᱤᱛ ᱵᱷᱳᱨ ᱚᱠᱟ ᱨᱮᱦᱚᱸ ᱢᱟᱹᱡᱷᱤ ᱵᱟᱵᱟᱣᱟᱜ ᱯᱩᱛᱲᱟᱹ ᱫᱚ ᱵᱟᱠᱚ ᱨᱟᱯᱟᱜ ᱟᱠᱟᱫ᱾ ᱛᱮᱦᱮᱧ ᱯᱩᱭᱞᱩ ᱫᱷᱟᱣ ᱛᱮ ᱠᱩᱴᱩᱨᱤᱭᱟᱹ ᱫᱷᱚᱱᱪᱤᱛᱨᱤ ᱥᱚᱨᱚᱫ ᱛᱷᱟᱱᱟ ᱚᱱᱛᱚᱨᱜᱚᱛᱚ ᱞᱟᱵᱚᱱᱫᱤᱯᱩᱨ ᱯᱚᱧᱪᱟᱭᱮᱛ, ᱠᱚᱯᱛᱤᱯᱚᱫᱟ ᱵᱞᱚᱠ, ᱢᱚᱭᱩᱨᱵᱷᱚᱸᱡᱽ, ᱳᱰᱤᱥᱟ ᱠᱷᱚᱱ ᱤᱧ ᱞᱟᱹᱭᱮᱜᱼᱟ, ᱤᱧ ᱱᱟᱨᱚᱬ ᱠᱤᱥᱠᱩ᱾ ᱱᱚᱣᱟ ᱫᱤᱥᱚᱢ ᱛᱟᱞᱟᱨᱮ ᱡᱮ ᱥᱚᱢᱟᱡᱽ ᱨᱮᱭᱟᱜ ᱱᱟᱦᱟᱪᱟᱨ ᱵᱤᱪᱟᱹᱨ ᱦᱩᱭᱩᱜ ᱠᱟᱱᱟ, ᱚᱱᱟ ᱨᱮᱱᱟᱜ ᱤᱧ ᱫᱚ ᱱᱮᱭᱟᱭᱤᱧ ᱠᱷᱚᱡᱚᱜ ᱠᱟᱱᱟ᱾ ᱤᱧᱤᱡ ᱵᱟᱹᱦᱩ ᱫᱤᱨᱜᱷᱚ 10 ᱵᱚᱨᱥᱚ ᱫᱷᱚᱨᱤ ᱠᱤ ᱟᱹᱞᱤᱧ ᱞᱤᱧ ᱥᱚᱝᱥᱟᱨ ᱞᱮᱭᱟ, ᱡᱟᱦᱟᱸ ᱯᱷᱚᱲᱚ ᱨᱮ ᱢᱤᱫᱴᱟᱝ ᱠᱚᱲᱟ ᱢᱤᱫ ᱧᱤᱫᱟᱹ ᱦᱮᱡ ᱠᱟᱛᱮ ᱟᱡ ᱥᱟᱶ ᱫᱩᱯᱞᱟᱹᱲ ᱥᱟᱹᱜᱟᱹᱭ ᱛᱟᱦᱮᱸ ᱠᱟᱛᱮ ᱵᱟᱦᱨᱮ ᱨᱮᱠᱤᱱ ᱛᱟᱦᱮᱸ ᱠᱟᱱᱟ, ᱚᱱᱟ ᱨᱮᱱᱟᱝ ᱵᱤᱪᱟᱹᱨᱤᱧ ᱮᱢᱟᱫ ᱠᱚ ᱛᱟᱦᱮᱸᱫ ᱢᱟᱹᱡᱷᱤ ᱢᱚᱬᱮ ᱦᱚᱲ᱾ ᱵᱟᱨᱭᱟ ᱢᱟᱹᱡᱷᱤ ᱨᱮᱱᱟᱝ ᱵᱤᱪᱟᱹᱨ ᱠᱚ ᱫᱚᱦᱚ ᱞᱮᱫ ᱤᱫᱤ ᱠᱟᱛᱮ, ᱚᱱᱟ ᱥᱟᱶᱛᱮ ᱫᱤᱥᱚᱢ ᱨᱮ ᱡᱟᱦᱟᱸᱭ ᱜᱮ ᱟᱹᱛᱩ ᱟᱲᱮ ᱯᱟᱥᱮ ᱠᱚ ᱛᱟᱦᱮᱸ ᱠᱟᱱ ᱢᱟᱹᱡᱷᱤ ᱵᱟᱵᱟ ᱠᱚ ᱦᱮᱡ ᱞᱮᱱ ᱛᱟᱦᱮᱸᱫ, 10ᱴᱤ ᱢᱟᱹᱡᱷᱤ ᱵᱟᱵᱟ, 10ᱴᱤ ᱟᱹᱛᱩ ᱨᱮᱱ ᱢᱟᱹᱡᱷᱤ ᱵᱟᱵᱟ ᱠᱚ ᱦᱮᱡ ᱞᱮᱱᱟ᱾ 10ᱴᱤ ᱠᱷᱚᱱ ᱵᱤᱥᱛᱤ ᱠᱚ ᱦᱩᱭᱩᱜᱼᱟ ᱢᱟᱹᱡᱷᱤ ᱵᱟᱵᱟ ᱠᱚ ᱦᱮᱡ ᱥᱮᱴᱮᱨ ᱞᱮᱱᱟ, ᱡᱟᱦᱟᱸ ᱯᱷᱚᱲᱚ ᱨᱮ ᱡᱚᱭ ᱢᱩᱨᱢᱩᱣᱟᱜ ᱵᱤᱪᱟᱹᱨ, ᱟᱡᱟᱜ ᱜᱮ ᱞᱟᱠᱪᱟᱨ, ᱟᱡᱟᱜ ᱜᱮ ᱡᱚᱛᱚᱣᱟᱜ ᱮᱱᱟ, ᱨᱟᱡᱽᱱᱤᱛᱤ ᱵᱤᱪᱟᱹᱨ ᱮ ᱪᱟᱹᱞᱩ ᱠᱮᱭᱟ, ᱵᱮᱯᱟᱨ ᱵᱤᱪᱟᱹᱨ ᱮ ᱪᱟᱹᱞᱩ ᱠᱮᱭᱟ᱾ ᱥᱟᱱᱛᱟᱲ ᱥᱚᱢᱟᱡᱽ ᱨᱮᱫᱚ ᱱᱚᱣᱟ ᱫᱚ ᱛᱤᱥ ᱦᱚᱸ ᱵᱟᱭ ᱦᱩᱭᱩᱜᱼᱟ, ᱛᱤᱥ ᱦᱚᱸ ᱵᱟᱭ ᱦᱩᱭᱩᱜᱼᱟ᱾ ᱱᱮᱭᱟᱭ ᱵᱟᱭ ᱧᱟᱢ ᱞᱮᱜᱼᱟ ᱢᱮᱱᱛᱮ ᱱᱟᱨᱚᱬ ᱠᱤᱥᱠᱩ ᱫᱚᱭ ᱞᱟᱹᱞᱟᱹᱭ ᱠᱟᱱᱟ, ᱡᱚᱜᱽᱫᱤᱥ ᱢᱩᱨᱢᱩᱣᱟᱜ ᱯᱩᱛᱞᱟ ᱫᱚᱭ ᱫᱚᱦᱚᱱ ᱠᱮᱜᱼᱟ ᱢᱮᱱᱛᱮ᱾ ᱢᱮᱱᱠᱷᱟᱱ ᱱᱩᱭ ᱱᱟᱨᱟᱭᱚᱬ ᱠᱤᱥᱠᱩ ᱫᱚ ᱯᱟᱞᱮ ᱵᱟᱭ ᱵᱟᱲᱟᱭᱟ, ᱡᱩᱫᱤ ᱴᱚᱞᱟ ᱨᱮ ᱵᱟᱝ ᱥᱚᱢᱟᱫᱷᱟᱱᱚᱜᱼᱟ, ᱢᱮᱱᱠᱷᱟᱱ ᱯᱤᱲ ᱥᱛᱚᱨ ᱛᱮ ᱪᱟᱞᱟᱜᱼᱟ, ᱯᱤᱲ ᱨᱮ ᱡᱩᱫᱤ ᱵᱟᱝ ᱥᱚᱢᱟᱫᱷᱟᱱᱚᱜᱼᱟ, ᱮᱱᱠᱷᱟᱱ ᱡᱤᱞᱟ ᱥᱛᱚᱨ ᱛᱮ ᱪᱟᱞᱟᱜᱼᱟ᱾ ᱟᱵᱚᱣᱟᱜ ᱟᱪᱟᱨ ᱵᱤᱪᱟᱹᱨ ᱵᱮᱵᱚᱥᱛᱷᱟ ᱢᱤᱫᱴᱟᱝ ᱞᱮᱵᱩᱞ ᱵᱟᱭ ᱞᱮᱵᱩᱞ ᱢᱮᱱᱟᱜ ᱟᱠᱟᱫᱟ᱾ ᱢᱮᱱᱠᱷᱟᱱ ᱱᱩᱭ ᱫᱚ ᱚᱱᱟ ᱚᱱᱛᱮ ᱫᱚ ᱵᱟᱝ ᱥᱮᱱ ᱠᱟᱛᱮᱫ ᱯᱩᱛᱞᱟᱹ ᱫᱚᱦᱚᱱ ᱥᱮᱫ ᱮ ᱦᱮᱡ ᱟᱠᱟᱱᱟ᱾ ᱟᱨ ᱱᱚᱣᱟ ᱯᱩᱛᱞᱟᱹ ᱫᱚᱦᱚᱱ ᱫᱚ ᱱᱤᱛ ᱵᱚ ᱧᱮᱞ ᱧᱟᱢᱮᱜᱼᱟ ᱵᱤᱥᱛᱤ ᱛᱮ ᱵᱤᱥᱛᱤ ᱥᱮᱸᱜᱮᱞ ᱚᱵᱷᱤᱡᱟᱱ ᱵᱟᱞᱟᱦᱟᱜ ᱠᱟᱹᱢᱤ ᱦᱚᱨᱟ ᱠᱟᱱᱟ᱾ ᱟᱨᱦᱚᱸ ᱱᱟᱛᱮ ᱡᱚᱜᱽᱫᱤᱥ ᱢᱩᱨᱢᱩ, ᱡᱟᱦᱟᱸᱭ ᱫᱚ ᱫᱷᱚᱱᱪᱤᱛᱨᱤ ᱟᱛᱳ ᱨᱤᱱ ᱢᱟᱹᱡᱷᱤ ᱵᱟᱵᱟ, ᱱᱚᱣᱟᱭ ᱢᱮᱱ ᱦᱚᱪᱚ ᱟᱠᱟᱫ ᱫᱚ, ᱟᱞᱮ ᱫᱚ ᱡᱟᱦᱟᱸ ᱢᱟᱹᱡᱷᱤ ᱢᱚᱬᱮ ᱦᱚᱲ ᱟᱛᱮᱫ ᱜᱚᱱᱚᱝ ᱯᱚᱱ ᱞᱮ ᱟᱹᱜᱩ ᱞᱮᱜᱼᱟ, ᱚᱱᱟ ᱫᱚᱞᱮ ᱮᱢ ᱨᱩᱣᱟᱹᱲᱚᱜ ᱠᱟᱱᱟ᱾ ᱟᱨ ᱱᱚᱣᱟ ᱵᱷᱤᱰᱤᱭᱳ ᱨᱮᱦᱚᱸ ᱧᱮᱞᱚᱜ ᱠᱟᱱᱟ, ᱢᱮᱨᱚᱢ ᱫᱚᱠᱚ ᱤᱫᱤ ᱨᱩᱣᱟᱹᱲ ᱟᱠᱟᱱ ᱜᱮᱭᱟ ᱢᱮᱱᱛᱮ᱾ ᱢᱮᱱᱠᱷᱟᱱ ᱡᱟᱦᱟᱸ ᱟᱡ ᱵᱟᱯᱞᱟ ᱨᱮ ᱠᱷᱟᱨᱪᱟ ᱞᱮᱜᱼᱟ, ᱚᱱᱟ ᱦᱚᱸᱭ ᱠᱚᱭᱮᱫ ᱠᱚ ᱛᱟᱦᱮᱸ ᱫᱚ, ᱢᱮᱱᱠᱷᱟᱱ ᱚᱱᱟ ᱠᱚᱫᱚ ᱵᱟᱞᱮ ᱮᱢ ᱫᱟᱲᱮᱭᱟᱜᱼᱟ ᱢᱮᱱᱛᱮᱭ ᱢᱮᱱ ᱞᱮᱜᱼᱟ᱾ ᱟᱨ ᱚᱱᱟ ᱤᱫᱤ ᱠᱟᱛᱮᱫ ᱜᱮ ᱟᱭᱟᱜ ᱯᱩᱛᱞᱟ ᱫᱚᱠᱚ ᱫᱚᱦᱚᱱ ᱟᱠᱟᱫᱼᱟ ᱢᱮᱱᱛᱮᱭ ᱞᱟᱹᱭ ᱦᱚᱪᱚᱭᱮᱜᱼᱟ᱾ ᱥᱟᱶᱛᱮ ᱟᱨᱦᱚᱸ ᱟᱹᱰᱤᱜᱟᱱ ᱟᱭᱢᱟ ᱟᱨᱳᱯ ᱟᱡ ᱪᱮᱛᱟᱱ ᱨᱮᱦᱚᱸ ᱞᱟᱜᱟᱣᱮᱜᱼᱟ, ᱡᱟᱦᱟᱸ ᱫᱚᱭ ᱢᱮᱱ ᱦᱚᱪᱚᱭᱮᱜᱼᱟ ᱥᱤᱢᱟᱹᱞ ᱠᱤᱥᱠᱩ, ᱡᱟᱦᱟᱸ ᱫᱚ ᱱᱟᱨᱚᱱ ᱠᱤᱥᱠᱩ ᱨᱤᱱ ᱟᱯᱟᱛ ᱥᱤᱢᱟᱹᱞ ᱠᱤᱥᱠᱩ ᱨᱤᱱ ᱠᱤᱢᱤᱱ ᱫᱚ ᱯᱮᱯᱮᱭᱟ ᱠᱤᱢᱤᱱ ᱱᱤᱛ ᱵᱷᱳᱨ ᱵᱟᱝ ᱠᱚ ᱛᱟᱦᱮᱱ ᱠᱟᱱᱟ ᱢᱮᱱᱛᱮᱭ ᱞᱟᱹᱭᱮᱜᱼᱟ᱾ ᱫᱮᱞᱟ ᱵᱚᱱ ᱛᱚᱵᱮ ᱟᱨᱦᱚᱸ ᱪᱮᱫ ᱟᱨᱳᱯ ᱮ ᱞᱟᱜᱟᱣᱮᱜᱼᱟ ᱚᱱᱟ ᱵᱚ ᱟᱸᱡᱚᱢᱟ᱾ ᱡᱚᱦᱟᱨ, ᱟᱹᱞᱤᱧ ᱦᱩᱭᱩᱜ ᱠᱟᱱᱟᱞᱤᱧ ᱡᱚᱜᱽᱫᱤᱥ ᱢᱩᱨᱢᱩ, ᱫᱷᱚᱱᱪᱤᱛᱨᱤ ᱢᱟᱹᱡᱷᱤ ᱦᱟᱲᱟᱢ᱾ ᱜᱚᱢᱠᱮ ᱠᱚ, ᱢᱤᱫ ᱥᱮᱫ ᱛᱮ ᱟᱹᱞᱤᱧ ᱫᱚ ᱢᱟᱹᱡᱷᱤ ᱦᱟᱲᱟᱢ, ᱢᱤᱫ ᱥᱮᱫ ᱛᱮ ᱥᱟᱢᱵᱟᱫᱤᱠ ᱨᱤᱯᱳᱨᱴᱟᱨ᱾ ᱟᱯᱮ ᱡᱟᱦᱟᱸ ᱵᱷᱟᱭᱨᱟᱞ ᱵᱷᱤᱰᱤᱭᱳ ᱨᱮᱯᱮ ᱧᱮᱞᱮᱫ ᱛᱟᱦᱮᱸᱫ, ᱜᱚᱢᱠᱮ ᱠᱚ, ᱢᱤᱫᱴᱤᱡ ᱟᱹᱰᱤ ᱪᱚᱴᱴᱷᱟ ᱠᱚᱲᱟ, ᱚᱠᱚᱭ ᱱᱟᱨᱚᱬ ᱠᱤᱥᱠᱩ, ᱟᱡ ᱵᱟᱵᱟ ᱦᱩᱭᱩᱜ ᱠᱟᱱᱟ ᱥᱤᱢᱟᱞ ᱠᱤᱥᱠᱩ, ᱩᱱᱤ ᱫᱚ ᱟᱹᱞᱤᱧᱟᱜ ᱢᱚᱦᱚᱨ ᱢᱩᱴᱷᱟᱹᱱ ᱨᱮ ᱥᱮᱸᱜᱮᱞ ᱮ ᱞᱟᱜᱟᱣ ᱟᱠᱟᱣᱟᱫᱟ ᱟᱨ ᱢᱟᱹᱡᱷᱤ ᱦᱟᱲᱟᱢ ᱢᱩᱨᱫᱟᱵᱟᱫᱽ ᱢᱮᱱᱛᱮ ᱢᱮᱱ ᱟᱠᱟᱫᱟᱭ᱾ ᱚᱱᱟ ᱨᱮᱭᱟᱜ ᱜᱷᱚᱴᱚᱱ ᱦᱩᱭᱩᱜ ᱠᱟᱱᱟ, ᱟᱡ ᱵᱟᱹᱦᱩ ᱡᱟᱦᱟᱸᱭ ᱥᱩᱠᱟᱱᱛᱤ ᱠᱤᱥᱠᱩ, ᱩᱱᱤ ᱥᱩᱠᱟᱱᱛᱤ ᱠᱤᱥᱠᱩ ᱫᱚ 10 ᱥᱮᱨᱢᱟ ᱦᱩᱭᱱᱟ ᱜᱤᱫᱽᱨᱟᱹ ᱯᱤᱫᱽᱨᱟᱹ ᱵᱟᱹᱱᱩᱜ ᱠᱚ ᱠᱷᱟᱹᱛᱤᱨ ᱦᱟᱹᱱᱤ ᱱᱟᱹᱭ ᱴᱷᱮᱱᱮ ᱟᱸᱰᱮᱱᱟᱭ ᱛᱟᱦᱮᱸᱫ, ᱵᱟᱨᱚᱢᱵᱟᱨ ᱞᱮ ᱜᱟᱞᱢᱟᱨᱟᱣᱟ᱾ ᱚᱱᱟ ᱠᱚ ᱜᱟᱞᱢᱟᱨᱟᱣ ᱠᱟᱛᱮ ᱡᱚᱛᱚᱣᱟᱜ ᱞᱮ ᱜᱟᱞᱢᱟᱨᱟᱣ ᱱᱤᱥᱴᱟᱹ ᱠᱮᱫ ᱠᱚᱣᱟ᱾ ᱮᱱᱠᱷᱟᱱ ᱫᱚ ᱢᱤᱫ ᱫᱤᱱ ᱦᱤᱞᱳᱜ ᱚᱱᱠᱟ ᱜᱮ ᱢᱤᱫᱴᱤᱡ ᱠᱚᱲᱟ ᱥᱟᱞᱟᱜ ᱮ ᱥᱟᱵ ᱠᱮᱫ ᱠᱤᱱ ᱛᱮ ᱛᱚᱞ ᱠᱮᱫ ᱠᱤᱱᱟᱭ ᱟᱨᱮ ᱢᱮᱱ ᱠᱮᱜᱼᱟ, "ᱜᱚᱱᱚᱝ ᱨᱩᱣᱟᱹᱲᱟᱹᱧ ᱯᱮ᱾" ᱮᱭᱟᱭ ᱜᱚᱴᱟᱝ ᱟᱹᱛᱩ ᱨᱮᱱ ᱫᱩᱲᱩᱵ ᱠᱟᱛᱮ ᱜᱚᱱᱚᱝ ᱞᱮ ᱨᱩᱣᱟᱹᱲ ᱟᱫᱮᱭᱟ᱾ ᱜᱚᱱᱚᱝ ᱠᱚ ᱡᱚᱛᱚ ᱴᱟᱠᱟ ᱠᱚᱞᱮ ᱨᱩᱣᱟᱹᱲ ᱟᱫᱮᱭᱟ᱾ ᱟᱵᱚ ᱡᱟᱦᱟᱸ ᱥᱟᱱᱛᱟᱲ ᱥᱟᱶᱛᱟ ᱨᱮ ᱢᱮᱱᱟᱜᱼᱟ, ᱡᱷᱟᱹᱱᱴᱤ ᱡᱷᱚᱨᱡᱷᱩᱨᱤ, ᱴᱩᱭ ᱫᱟᱜ, ᱥᱟᱛᱮ ᱫᱟᱜ, ᱜᱚᱱᱯᱚᱱ, ᱯᱚᱥᱟᱣᱱᱤ ᱴᱟᱠᱟ, ᱠᱟᱹᱥᱤ ᱴᱟᱺᱰᱤ ᱚᱛᱟ ᱫᱟᱲᱮ, ᱱᱟᱭᱠᱮ ᱚᱛᱟ ᱞᱚᱴᱚᱢ, ᱦᱤᱞᱤᱛ ᱠᱟᱹᱣᱰᱤ, ᱛᱩᱲ ᱚᱞᱚᱱ, ᱠᱤᱭᱟᱹ ᱥᱤᱸᱫᱩᱨ, ᱦᱟᱛᱚᱢ ᱠᱷᱟᱸᱰᱟ, ᱚᱱᱠᱟᱜᱮ ᱪᱚᱨᱮ ᱟᱨ ᱡᱟᱱ, ᱨᱤᱢᱲᱤ ᱦᱚᱴᱮ, ᱥᱟᱱᱟᱢ ᱞᱮᱠᱟᱱᱟᱜ ᱚᱱᱟ ᱢᱟᱹᱡᱷᱤ ᱥᱟᱢᱱᱟ ᱨᱮᱜᱮ ᱞᱮ ᱮᱢᱟᱫᱮᱭᱟ᱾ ᱢᱮᱱᱠᱷᱟᱱ ᱩᱱᱤ ᱢᱚᱰᱜᱟ, ᱡᱟᱦᱟᱸᱭ ᱥᱤᱢᱟᱞ ᱠᱤᱥᱠᱩ ᱯᱮᱬᱮ ᱴᱚᱞᱟ ᱟᱹᱛᱩ ᱨᱤᱱᱤᱡ, ᱟᱨ ᱩᱱᱤ ᱱᱟᱨᱚᱬ ᱠᱤᱥᱠᱩ ᱠᱤᱱ ᱢᱮᱱ ᱠᱮᱜᱼᱟ, ᱟᱹᱞᱤᱧ ᱫᱚ ᱵᱟᱯᱞᱟ ᱨᱮᱞᱤᱧ ᱠᱷᱚᱨᱪᱚ ᱟᱠᱟᱫᱼᱟ 1,47,000 ᱴᱟᱠᱟ, ᱱᱚᱣᱟ ᱨᱩᱣᱟᱹᱲ ᱟᱹᱞᱤᱧ ᱯᱮ᱾ ᱮᱱᱠᱷᱟᱱ ᱞᱮ ᱢᱮᱛᱟᱭ ᱠᱟᱱᱟ, ᱵᱟᱹᱵᱩ, ᱟᱞᱮ ᱫᱚ ᱡᱟᱦᱟᱸ ᱜᱮ ᱢᱟᱹᱡᱷᱤ ᱯᱟᱹᱴᱭᱟᱹ ᱨᱮᱵᱚ ᱦᱤᱥᱟᱹᱵ ᱞᱟᱜᱼᱟ, ᱤᱱᱟᱹ ᱜᱮᱞᱮ ᱨᱩᱣᱟᱹᱲ ᱫᱟᱲᱮᱭᱟᱢᱟ, 1,47,000 ᱫᱚ ᱵᱟᱞᱮ ᱨᱩᱣᱟᱹᱲ ᱫᱟᱲᱮᱭᱟᱢᱟ᱾ ᱢᱮᱱᱠᱷᱟᱱ ᱵᱚᱭᱦᱟ ᱠᱚ, ᱩᱱᱤ ᱴᱟᱠᱟ ᱵᱟᱞᱮ ᱨᱩᱣᱟᱹᱲᱟᱫᱮ ᱠᱷᱟᱹᱛᱤᱨ ᱛᱮᱦᱮᱧ ᱟᱡᱟᱜ ᱟᱹᱞᱤᱧᱟᱜ ᱯᱩᱛᱲᱟᱹ ᱵᱮᱱᱟᱣ ᱠᱟᱛᱮ ᱨᱟᱹᱜᱤ ᱛᱮ ᱠᱟᱱᱟ, ᱟᱹᱰᱤ ᱪᱚᱴᱴᱷᱟ ᱠᱚᱲᱟ ᱠᱟᱱᱟᱭ᱾ ᱥᱤᱢᱟᱞ ᱠᱤᱥᱠᱩ ᱨᱤᱱ ᱠᱤᱢᱤᱱ ᱫᱚ ᱱᱚᱣᱟ ᱢᱟᱲᱟᱝ ᱨᱮ ᱯᱮ ᱯᱮᱭᱟ ᱠᱤᱢᱤᱱ ᱠᱚ ᱧᱤᱨ ᱟᱠᱟᱱᱟ᱾ ᱩᱱᱠᱩ ᱦᱚᱸ ᱱᱚᱝᱠᱟ ᱦᱟᱨᱠᱮᱛ ᱠᱟᱛᱮ ᱠᱚ ᱧᱤᱨ ᱟᱠᱟᱱᱟ᱾ ᱚᱱᱠᱟᱜᱮ ᱩᱱᱠᱩ ᱚᱲᱟᱜ ᱨᱤᱱ ᱦᱚᱱ ᱠᱤᱢᱤᱱ ᱫᱚ ᱱᱤᱛ ᱵᱷᱳᱨ ᱵᱟᱝ ᱠᱚ ᱛᱟᱦᱮᱸ ᱫᱟᱲᱮ ᱟᱠᱟᱣᱫᱟ᱾ ᱟᱨ ᱫᱩᱠ ᱨᱮᱭᱟᱜ ᱠᱟᱛᱷᱟ, ᱱᱚᱣᱟ ᱢᱟᱲᱟᱝ ᱨᱮᱞᱮ ᱜᱟᱞᱢᱟᱨᱟᱣ ᱞᱮᱫ ᱛᱟᱦᱮᱸᱫ, ᱱᱩᱭ ᱥᱤᱢᱟᱞ ᱠᱤᱥᱠᱩ ᱟᱹᱱᱤᱡ ᱦᱚᱲ ᱫᱚ ᱠᱤᱢᱤᱱ ᱛᱮᱫ ᱥᱟᱞᱟᱜ ᱮ ᱜᱤᱛᱤᱡ ᱢᱮᱥᱟ ᱞᱮᱱᱟ, ᱚᱱᱟ ᱦᱚᱸ ᱜᱟᱞᱢᱟᱨᱟᱣ ᱨᱮᱞᱮ ᱛᱟᱦᱮᱸ ᱞᱮᱫ ᱛᱟᱦᱮᱸᱫ᱾ ᱱᱚᱝᱠᱟ ᱠᱤᱱ ᱵᱚᱫᱢᱟᱥᱟ᱾ ᱟᱹᱞᱤᱧ ᱜᱮ ᱫᱷᱚᱱ ᱪᱤᱛᱨᱤ ᱢᱟᱹᱡᱷᱤ ᱵᱟᱵᱟ ᱡᱚᱜᱽᱫᱤᱥ ᱢᱩᱨᱢᱩ᱾ ᱟᱯᱮ ᱠᱚ ᱱᱚᱣᱟ ᱵᱤᱪᱟᱹᱨ ᱧᱮᱞ ᱯᱮ, ᱤᱧ ᱢᱤᱫᱴᱟᱝ ᱢᱟᱹᱡᱷᱤ ᱠᱟᱹᱱᱟᱹᱧ᱾ ᱢᱟᱹᱡᱷᱤ ᱫᱚ ᱢᱤᱫᱴᱟᱝ ᱦᱚᱯᱚᱱ ᱮᱨᱟᱭ ᱡᱟᱶᱟᱭ ᱞᱮᱠᱷᱟᱱ ᱢᱚᱬᱮ ᱥᱤᱠᱟᱹ ᱯᱩᱭᱥᱟᱹᱭ ᱧᱟᱢᱟ, ᱢᱮᱱᱠᱷᱟᱱ ᱩᱱᱤ ᱱᱟᱨᱬᱚ ᱠᱤᱥᱠᱩ ᱟᱨ ᱢᱚᱰᱜᱟ 1,47,000 ᱴᱟᱠᱟ ᱠᱤᱱ ᱠᱚᱭᱤᱧ ᱠᱟᱱ ᱛᱟᱦᱮᱸᱫ᱾ ᱚᱠᱟᱨᱤᱧ ᱧᱟᱢ ᱫᱟᱲᱮᱭᱟᱜᱼᱟ? ᱫᱷᱚᱱᱭᱚᱵᱟᱫ ᱥᱟᱱᱟᱢ ᱫᱤᱥᱚᱢ ᱯᱮᱲᱟ, ᱱᱚᱣᱟ ᱛᱟᱵᱚᱱ ᱛᱩᱞᱟᱹ ᱡᱚᱠᱷᱟ ᱯᱮ᱾ ᱡᱚᱦᱟᱨ᱾ ᱱᱚᱣᱟ ᱜᱷᱚᱴᱚᱱᱟ ᱫᱚ ᱮᱦᱚᱵ ᱟᱠᱟᱱᱟ ᱱᱟᱨᱚᱱ ᱠᱤᱥᱠᱩ ᱨᱤᱱ ᱵᱟᱹᱦᱩ, ᱡᱟᱦᱟᱸᱭ ᱫᱚ ᱧᱤᱫᱟᱹ ᱠᱚ ᱥᱟᱵ ᱞᱮᱫᱮᱭᱟ ᱢᱮᱱᱛᱮ ᱠᱚ ᱢᱮᱱ ᱦᱚᱪᱚᱭᱮᱫᱼᱟ᱾ ᱢᱮᱱᱠᱷᱟᱱ ᱩᱱᱤ ᱠᱩᱲᱤ ᱫᱚ ᱱᱚᱣᱟᱭ ᱢᱮᱱ ᱦᱚᱪᱚ ᱟᱠᱟᱫᱼᱟ ᱫᱚ, ᱤᱧ ᱫᱚ ᱰᱟᱝᱨᱤ ᱞᱟᱜᱟᱧ ᱥᱮᱱ ᱞᱮᱱᱟ, ᱢᱮᱱᱠᱷᱟᱱ ᱚᱱᱠᱟ ᱵᱮᱵᱷᱩᱞ ᱫᱚ ᱵᱟᱝ ᱤᱧ ᱠᱟᱹᱢᱤ ᱟᱠᱟᱫᱼᱟ ᱟᱨ ᱤᱧᱟᱹᱜ ᱠᱟᱛᱷᱟ ᱫᱚ ᱚᱠᱚᱭ ᱦᱚᱸ ᱵᱟᱝ ᱠᱚ ᱟᱸᱡᱚᱢ ᱟᱠᱟᱫᱼᱟ ᱢᱮᱱᱛᱮᱭ ᱢᱮᱱ ᱦᱚᱪᱚᱭᱮᱫᱼᱟ᱾ ᱢᱮᱱᱠᱷᱟᱱ ᱩᱱᱤ ᱠᱚᱲᱟ ᱦᱚᱸ ᱟᱞᱟᱜᱽ ᱡᱟᱭᱜᱟ ᱨᱮᱜᱮ ᱠᱚ ᱥᱟᱵ ᱞᱮᱫᱮᱭᱟ ᱟᱨ ᱠᱩᱲᱤ ᱦᱚᱸ ᱟᱞᱟᱜᱽ ᱡᱟᱭᱜᱟ ᱨᱮᱠᱚ ᱥᱟᱵ ᱞᱮᱫ ᱠᱤᱱᱟ᱾ ᱢᱮᱱᱠᱷᱟᱱ ᱟᱹᱠᱤᱱᱟᱜ ᱢᱳᱵᱟᱭᱤᱞ ᱠᱚᱨᱮ ᱠᱷᱚᱱ ᱫᱚ ᱯᱨᱚᱢᱟᱬ ᱫᱚ ᱧᱟᱢᱚᱜ ᱠᱟᱱ ᱛᱟᱦᱮᱸᱫᱚᱜ ᱜᱮ᱾ ᱟᱨ ᱱᱚᱣᱟ ᱠᱚ ᱤᱫᱤ ᱠᱟᱛᱮᱫ ᱜᱮ ᱠᱩᱲᱤ ᱫᱚᱭ ᱢᱮᱱ ᱦᱚᱪᱚ ᱟᱠᱟᱫᱼᱟ, ᱤᱧ ᱫᱚ ᱵᱮᱵᱷᱩᱞ ᱫᱚ ᱵᱟᱹᱧ ᱠᱟᱹᱢᱤ ᱟᱠᱟᱫᱼᱟ ᱟᱨ ᱤᱧᱟᱹᱜ ᱠᱟᱛᱷᱟ ᱫᱚ ᱚᱠᱚᱭ ᱦᱚᱸ ᱵᱟᱝ ᱠᱚ ᱟᱸᱡᱚᱢ ᱞᱮᱜᱼᱟ ᱟᱨ ᱟᱹᱰᱤ ᱜᱟᱱ ᱜᱮᱠᱚ ᱫᱟᱞ ᱛᱚᱞ ᱟᱠᱟᱫᱤᱧᱟ ᱢᱮᱱᱛᱮ ᱦᱚᱸᱭ ᱢᱮᱱᱮᱜᱼᱟ᱾ ᱫᱮᱞᱟ ᱵᱚᱱ ᱛᱚᱵᱮ ᱩᱱᱤ ᱠᱩᱲᱤ ᱦᱚᱸ ᱪᱮᱫ ᱮ ᱢᱮᱱᱮᱜᱼᱟ ᱚᱱᱟ ᱵᱚ ᱟᱸᱡᱚᱢᱟ᱾ ᱤᱧ ᱨᱚᱧᱡᱤᱛᱟ ᱢᱩᱨᱢᱩ᱾ ᱤᱧ ᱡᱟᱶᱟᱭ ᱞᱮᱱ ᱛᱟᱦᱮᱸᱫ ᱠᱩᱴᱩᱨᱤᱭᱟᱹ ᱯᱮᱲᱟ ᱴᱚᱞᱟ ᱨᱮ᱾ ᱥᱤᱢᱟᱹᱞ ᱦᱚᱯᱚᱱ ᱴᱷᱮᱱ ᱡᱟᱶᱟᱭ ᱞᱮᱱ ᱛᱟᱦᱮᱸᱫ ᱱᱟᱨᱚᱬ ᱠᱤᱥᱠᱩ ᱴᱷᱮᱱ᱾ ᱡᱟᱦᱟᱸ ᱠᱟᱛᱮ ᱤᱧ 10 ᱵᱚᱨᱥᱚᱧ ᱦᱩᱭᱮᱱᱟ᱾ ᱛᱟᱨᱯᱚᱨᱮ ᱦᱩᱭ ᱯᱚᱨᱮ ᱢᱟᱱᱮ ᱱᱤᱛᱚᱜ ᱵᱷᱳᱨᱤᱧ ᱛᱟᱦᱮᱸ ᱠᱟᱱ ᱜᱮ ᱛᱟᱦᱮᱱ᱾ ᱚᱱᱟ ᱯᱚᱨᱮ ᱟᱹᱰᱤ ᱜᱟᱱ ᱠᱚ ᱴᱚᱨᱪᱚᱨ ᱠᱤᱫᱤᱧᱟ ᱠᱚ, ᱢᱟᱱᱮ ᱥᱚᱠᱛᱚ ᱠᱚ ᱫᱟᱞ ᱛᱚᱞ ᱠᱤᱫᱤᱧᱟ ᱠᱚ, ᱮᱢᱟᱱ ᱠᱤᱫᱤᱧᱟ ᱠᱚ, ᱢᱟᱱᱮ ᱜᱤᱫᱽᱨᱟᱹ ᱯᱤᱫᱽᱨᱟᱹ ᱛᱤᱧ ᱱᱤᱛᱚᱜ ᱵᱷᱳᱨ ᱛᱮᱦᱚᱸ ᱵᱟᱹᱪᱩᱜ ᱟᱠᱟᱫ ᱠᱚ ᱠᱷᱟᱹᱛᱤᱨ ᱛᱮ᱾ ᱚᱱᱟ ᱠᱷᱟᱹᱛᱤᱨ ᱛᱮ ᱦᱟᱱᱟ ᱱᱚᱣᱟ ᱫᱩᱱᱤᱭᱟᱹ ᱠᱟᱛᱷᱟ ᱠᱚ ᱫᱳᱥᱤᱧᱟ, ᱦᱟᱸᱰᱮ ᱱᱟᱰᱮ ᱡᱟᱦᱟᱸᱭ ᱠᱚ ᱫᱳᱥᱤᱧᱟ, ᱞᱟᱜᱟ ᱟᱹᱪᱩᱨᱤᱧᱟ ᱠᱚ, ᱮᱢᱟᱱᱤᱧᱟ ᱠᱚ, ᱫᱩᱱᱤᱭᱟᱹ ᱠᱟᱛᱷᱟ ᱠᱚ ᱫᱳᱥᱤᱧᱟ ᱠᱚ᱾ ᱛᱟᱨᱯᱚᱨᱮ ᱚᱱᱟ ᱯᱚᱨᱮ ᱵᱤᱪᱟᱹᱨ ᱢᱤᱫ ᱫᱷᱟᱣ ᱦᱩᱭᱱᱟ ᱱᱟ, ᱦᱩᱭ ᱯᱚᱨᱮ ᱦᱚᱸ ᱛᱟᱨᱯᱚᱨᱮ ᱩᱱ ᱡᱚᱠᱷᱚᱱ ᱦᱚᱸ ᱢᱟᱹᱡᱷᱤ ᱦᱟᱲᱟᱢ ᱴᱷᱮᱱ ᱞᱟᱹᱭ ᱠᱮᱜᱼᱟ, ᱵᱟᱝᱟ ᱱᱚᱝᱠᱟ ᱱᱚᱝᱠᱟ, ᱠᱟᱢᱟᱨᱴᱚᱞᱟ ᱢᱟᱹᱡᱷᱤ ᱦᱟᱲᱟᱢ ᱢᱮᱛᱟᱭ ᱠᱟᱱᱟ ᱱᱚᱝᱠᱟ ᱱᱚᱝᱠᱟ ᱢᱮᱱᱛᱮ, ᱟᱹᱰᱤ ᱜᱟᱱ ᱠᱚ ᱴᱚᱨᱪᱚᱨᱤᱧ ᱠᱟᱱᱟ ᱠᱚ᱾ ᱦᱚᱧᱦᱟᱨᱤᱧ ᱦᱟᱲᱟᱢ ᱤᱧ ᱥᱟᱞᱟᱜ ᱮ ᱜᱤᱛᱤᱡ ᱞᱮᱱ ᱛᱟᱦᱮᱱ, ᱚᱱᱟ ᱠᱚᱧ ᱞᱟᱹᱭ ᱟᱫᱮᱭᱟ ᱢᱟᱹᱡᱷᱤ ᱦᱟᱲᱟᱢ ᱠᱟᱢᱟᱨᱴᱚᱞᱟ ᱨᱤᱱᱤᱡ᱾ ᱛᱚᱛᱷᱟᱯᱤ ᱩᱱᱤ ᱪᱮᱫ ᱦᱚᱸ ᱵᱟᱝ, ᱢᱟᱱᱮ ᱚᱱᱟ ᱠᱚ ᱵᱟᱭ ᱯᱟᱹᱛᱭᱟᱹᱣ ᱞᱮᱱ ᱛᱟᱦᱮᱱ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱢᱟᱱᱮ ᱮᱱᱠᱷᱟᱱ ᱪᱮᱫ ᱤᱧ ᱪᱤᱠᱟᱹᱭᱟ? ᱛᱚᱛᱷᱟᱯᱤ ᱜᱟᱞᱢᱟᱨᱟᱣ ᱦᱩᱭ ᱠᱟᱛᱮ ᱛᱟᱨᱯᱚᱨᱮ ᱚᱱᱠᱟ ᱜᱮ ᱵᱤᱪᱟᱹᱨ ᱵᱟᱲᱟ ᱠᱚ ᱪᱟᱵᱟ ᱵᱟᱲᱟ ᱠᱟᱛᱮ ᱚᱱᱟ ᱯᱚᱨᱮ ᱟᱨᱦᱚᱸ ᱠᱚ ᱤᱫᱤ ᱠᱤᱫᱤᱧᱟ ᱠᱚ ᱟᱠᱚ ᱚᱲᱟᱜ ᱨᱮ᱾ ᱚᱸᱰᱮᱧ ᱛᱟᱦᱮᱸᱭᱮᱱᱟᱹᱧ, ᱛᱟᱦᱮᱸᱭᱮᱱᱟᱹᱧ᱾ ᱚᱱᱟ ᱯᱚᱨᱮ ᱟᱨᱦᱚᱸ ᱱᱚᱝᱠᱟ ᱜᱮ ᱢᱟᱱᱮ ᱵᱩᱡᱽᱱᱤ ᱦᱩᱭᱱᱟᱹᱧ᱾ ᱵᱩᱡᱽᱱᱤ ᱦᱩᱭ ᱯᱚᱨᱮ ᱢᱟᱱᱮ ᱟᱨᱦᱚᱸ ᱟᱠᱚ, ᱢᱟᱱᱮ ᱤᱧ ᱡᱟᱶᱟᱭ ᱟᱡ ᱡᱚᱴᱟᱣ ᱠᱚᱲᱟ, ᱢᱟᱱᱮ ᱱᱤᱡᱮ ᱟᱡ ᱡᱚᱴᱟᱣ ᱠᱚᱲᱟ ᱦᱮᱡ ᱞᱮᱱ ᱛᱟᱦᱮᱱ ᱩᱱ ᱡᱚᱠᱷᱟ᱾ ᱩᱱ ᱡᱚᱠᱷᱟ ᱛᱟᱨᱯᱚᱨᱮ ᱫᱚ ᱫᱟᱠᱟ ᱠᱚ ᱩᱛᱩ ᱠᱚ ᱢᱟᱱᱮ ᱫᱟᱜ ᱠᱚᱧ ᱮᱢᱟᱫ ᱫᱮᱭᱟ᱾ ᱚᱱᱟ ᱯᱚᱨᱮ ᱛᱟᱨᱯᱚᱨᱮ ᱫᱚ ᱡᱚᱢ ᱵᱟᱲᱟ ᱦᱩᱭ ᱯᱚᱨᱮ ᱛᱟᱨᱯᱚᱨᱮ ᱰᱟᱹᱝᱨᱤ ᱞᱟᱜᱟ ᱞᱮᱠᱟᱧ ᱚᱰᱚᱠ ᱧᱚᱜ ᱞᱮᱱᱟ ᱫᱩᱣᱟᱹᱨ ᱥᱮᱫ ᱨᱮ᱾ ᱚᱸᱰᱮ ᱜᱮᱠᱚ ᱢᱮᱱ ᱠᱮᱜᱼᱟ ᱠᱚ, "ᱵᱟᱝᱟ, ᱱᱩᱭ ᱫᱚ ᱡᱟᱶᱟᱭᱚᱜ ᱠᱟᱱᱟ, ᱪᱤᱠᱟᱹᱜ ᱠᱟᱱᱟ?" ᱢᱮᱱᱛᱮ ᱫᱩᱱᱤᱭᱟᱹ ᱠᱚ ᱫᱚᱥ ᱠᱤᱫᱤᱧ ᱛᱮᱠᱚ ᱫᱟᱞ ᱠᱤᱫᱤᱧᱟ ᱠᱚ ᱥᱚᱠᱛᱚ᱾ ᱢᱮᱱᱛᱮ ᱤᱧᱟᱹᱜ ᱠᱟᱛᱷᱟ ᱜᱮ ᱴᱳᱴᱟᱞ ᱛᱤᱧ ᱵᱟᱠᱚ ᱟᱸᱡᱚᱢ ᱞᱮᱫᱟ ᱠᱚ, ᱚᱠᱚᱭ ᱫᱟᱞ ᱠᱤᱫᱤᱧᱟ ᱠᱚ ᱥᱚᱠᱛᱚ, ᱡᱮᱣᱟ ᱠᱚᱠᱚ ᱫᱟᱞ, ᱢᱟᱱᱮ ᱢᱟᱭᱟᱢ ᱠᱚᱠᱚ ᱚᱰᱚᱠ ᱠᱮᱫ ᱞᱩᱛᱩᱨ ᱠᱚᱨᱮ, ᱜᱚᱴᱟ ᱫᱮᱭᱟ ᱠᱚᱨᱮ ᱠᱚ ᱫᱟᱞ ᱠᱤᱫᱤᱧᱟ᱾ ᱚᱱᱟ ᱯᱚᱨᱮ ᱵᱤᱪᱟᱹᱨ ᱦᱩᱭᱱᱟ, ᱵᱤᱪᱟᱹᱨ ᱯᱚᱨᱮ ᱦᱚᱸ ᱢᱟᱱᱮ ᱤᱧᱟᱹᱜ ᱠᱟᱛᱷᱟ ᱜᱮ ᱚᱠᱚᱭ ᱛᱤᱧ ᱵᱟᱠᱚ ᱵᱤᱥᱥᱟᱥᱚᱜ ᱠᱟᱱᱟ ᱠᱚ᱾ ᱢᱟᱱᱮ ᱠᱟᱢᱟᱨᱴᱚᱞᱟ ᱢᱟᱹᱡᱷᱤ ᱦᱟᱲᱟᱢ ᱴᱳᱴᱟᱞ ᱜᱮ ᱤᱧᱟᱹᱜ ᱠᱟᱛᱷᱟ ᱵᱟᱭ ᱵᱤᱥᱥᱟᱥ ᱞᱮᱫᱟ᱾ ᱢᱟᱱᱮ ᱱᱚᱣᱟ ᱠᱚᱫᱚ ᱡᱚᱛᱚ ᱮᱲᱮ ᱠᱟᱛᱷᱟᱭ ᱢᱮᱱ ᱠᱮᱜᱼᱟ᱾ ᱛᱟᱨᱯᱚᱨᱮ ᱱᱚᱰᱮ ᱵᱩᱨᱩ ᱴᱚᱞᱟ ᱢᱟᱹᱡᱷᱤ ᱦᱟᱲᱟᱢ ᱴᱷᱮᱱ ᱠᱚ ᱟᱹᱜᱩ ᱦᱚᱴᱚ ᱠᱟᱫᱤᱧᱟ ᱠᱚ᱾ ᱱᱚᱰᱮᱧ ᱞᱟᱹᱭ ᱠᱮᱜᱼᱟ, ᱵᱟᱝᱟ ᱱᱚᱝᱠᱟ ᱱᱚᱝᱠᱟ ᱦᱟᱱᱠᱟ ᱱᱟᱝᱠᱟ ᱢᱮᱱᱛᱮ᱾ ᱛᱟᱨᱯᱚᱨᱮ ᱱᱚᱰᱮ ᱠᱚ ᱢᱮᱱ ᱠᱮᱜᱼᱟ ᱠᱚ, ᱱᱚᱰᱮ ᱠᱷᱚᱡᱽ ᱮᱱᱟ ᱠᱚ ᱚᱱᱟ ᱜᱚᱱᱚᱝ ᱯᱚᱱ ᱪᱮᱫ ᱠᱚᱠᱚ ᱮᱢ ᱞᱮᱫ ᱛᱟᱦᱮᱱ, ᱚᱱᱟ ᱠᱚ ᱡᱚᱛᱚ ᱞᱮ ᱮᱢ ᱨᱩᱣᱟᱹᱲ ᱟᱫ ᱠᱚᱣᱟ᱾ ᱟᱨᱦᱚᱸ ᱠᱚ ᱢᱮᱱᱟ, ᱵᱟᱝᱟ 1,40,000 ᱟᱞᱮ ᱫᱚ ᱯᱩᱭᱥᱟᱹ ᱫᱚᱨᱠᱟᱨ ᱛᱟᱞᱮ᱾ ᱚᱱᱟ ᱫᱚ ᱤᱧ ᱫᱚ ᱚᱠᱟ ᱠᱷᱚᱱᱤᱧ ᱧᱟᱢ ᱟᱠᱚᱣᱟ ᱥᱮ ᱢᱟᱹᱡᱷᱤ ᱦᱟᱲᱟᱢ ᱚᱠᱟ ᱠᱷᱚᱱᱮ ᱧᱟᱢ ᱟᱠᱚᱣᱟ ᱚᱱᱟ ᱫᱚ? ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾